ᱦᱮᱸ ᱢᱟ᱾ ᱦᱮᱸ ᱢᱟ᱾ ᱫᱚᱥᱟᱨ ᱫᱚᱢ ᱠᱟᱱᱟ᱾ ᱫᱚᱥᱟᱨ ᱫᱚᱢ ᱠᱟᱱᱟ᱾ ᱦᱮᱸ ᱢᱟ, ᱡᱟᱦᱟᱸ ᱥᱟᱱᱟᱢ ᱜᱟᱛᱮ ᱠᱚ ᱡᱚᱦᱟᱨ ᱜᱮ, ᱤᱧ ᱜᱮ ᱦᱚᱯᱱᱟ ᱥᱚᱨᱮᱱ ᱟᱨ ᱱᱚᱣᱟ ᱟᱵᱚᱣᱟᱜ ᱮᱪ ᱮᱢ ᱥᱚᱨᱮᱱ ᱤᱭᱩᱴᱩᱵᱽ ᱪᱮᱱᱮᱞ ᱥᱟᱹᱜᱩᱱ ᱫᱟᱨᱟᱢ ᱯᱮ᱾ ᱜᱟᱛᱮ ᱠᱚ, ᱱᱚᱛᱮ ᱯᱮ ᱧᱮᱞ ᱠᱮᱫ ᱠᱟᱹᱴᱤᱡ ᱢᱟᱪᱷᱟ ᱧᱚᱜ ᱠᱞᱤᱯ᱾ ᱛᱚ ᱜᱟᱛᱮ ᱠᱚ, ᱱᱩᱭ ᱫᱚᱠᱚ ᱥᱤᱸᱫᱩᱨᱟᱭ ᱠᱟᱱᱟ᱾ ᱱᱩᱭ ᱠᱩᱲᱤ ᱨᱮᱱ ᱫᱚ ᱟᱨ ᱢᱤᱫᱴᱮᱡ ᱡᱟᱶᱟᱭ ᱛᱟᱦᱮᱸ ᱠᱟᱱᱟ, ᱟᱥᱚᱞ ᱡᱟᱶᱟᱭ᱾ ᱛᱚ ᱩᱱᱤ ᱪᱷᱳᱲ ᱠᱟᱛᱮ ᱱᱩᱭ ᱠᱚᱲᱟ ᱴᱷᱮᱡ ᱮ ᱥᱤᱸᱫᱩᱨ ᱦᱚᱪᱚᱜ ᱠᱟᱱᱟ, ᱡᱟᱦᱟᱸ ᱫᱚ ᱱᱚᱣᱟ ᱫᱚ ᱠᱮᱨᱮᱞᱟ ᱵᱟᱡᱟᱨ ᱨᱮᱱᱟᱜ ᱠᱟᱴᱟᱯᱟᱱᱟ ᱵᱟᱡᱟᱨ ᱠᱚ ᱢᱮᱛᱟᱜ ᱠᱟᱱᱟ, ᱚᱸᱰᱮᱱᱟᱜ ᱜᱷᱟᱴᱱᱟ ᱠᱟᱱᱟ᱾ ᱪᱚ ᱟᱨᱦᱚᱸ ᱵᱤᱥᱛᱟᱨ ᱛᱮᱵᱚᱱ ᱵᱟᱲᱟᱭᱟ ᱱᱚᱣᱟ ᱯᱤᱪᱷᱮ ᱨᱮ ᱪᱮᱫ ᱠᱚ ᱢᱮᱱᱟᱜ ᱠᱟᱫᱟ᱾ ᱪᱚᱞᱚ ᱵᱷᱤᱰᱤᱭᱳ ᱵᱚᱱ ᱮᱛᱚᱦᱚᱵ᱾ ᱯᱮ ᱡᱚᱛᱚ ᱦᱚᱲ? ᱦᱮᱸ᱾ ᱦᱮᱸ ᱢᱟ᱾ ᱦᱮᱸ ᱢᱟ᱾ ᱫᱚᱥᱟᱨ ᱫᱚᱢ ᱠᱟᱱᱟ᱾ ᱫᱚᱥᱟᱨ ᱫᱚᱢ ᱠᱟᱱᱟ᱾ ᱟᱨ ᱛᱮᱥᱟᱨ ᱫᱚᱢ ᱦᱩᱭᱱᱟ᱾ ᱦᱮᱸ ᱢᱟ, ᱱᱤᱛᱚᱜ ᱫᱚ ᱥᱟᱠᱟᱢ ᱡᱚᱛᱚ, ᱡᱚᱛᱚ, ᱥᱟᱠᱟᱢ ᱡᱚᱛᱚ᱾ ᱡᱚᱛᱚ ᱡᱮᱨᱮᱲᱟᱭ ᱢᱮ᱾ ᱡᱚᱛᱚ᱾ ᱦᱮᱸ, ᱱᱟᱥᱮ ᱛᱚᱠᱟ ᱥᱟᱵᱮ ᱢᱮ᱾ ᱛᱟᱭᱚᱢ ᱥᱮᱫ ᱠᱷᱚᱱ ᱛᱚᱠᱟ ᱥᱟᱵᱮ ᱢᱮ᱾ ᱦᱳᱭ, ᱦᱳᱭ᱾ ᱦᱮᱸ ᱢᱟ, ᱡᱮᱨᱮᱲᱟᱭ ᱢᱮ᱾ ᱦᱮᱸ ᱢᱟ, ᱚᱱᱟ ᱫᱚ ᱤᱭᱟᱹ ᱠᱟᱜ ᱵᱮᱱ᱾ ᱱᱚᱣᱟ ᱵᱷᱤᱰᱤᱭᱳ ᱯᱮ ᱧᱮᱞ ᱠᱮᱫ ᱛᱟᱵᱚᱱ, ᱛᱚ ᱱᱩᱭ ᱫᱚ ᱟᱠᱚ ᱛᱮᱠᱚ ᱥᱤᱸᱫᱩᱨᱟᱭ ᱠᱟᱱᱟ ᱟᱨ ᱟᱠᱚ ᱛᱮᱠᱚ ᱥᱤᱸᱫᱽᱨᱟᱹ ᱫᱷᱟᱱᱚᱜ ᱠᱟᱱᱟ᱾ ᱛᱚ ᱱᱚᱣᱟ ᱟᱵᱚ ᱥᱟᱱᱛᱟᱞ ᱥᱚᱢᱟᱡᱽ ᱫᱚ ᱟᱹᱰᱤ ᱜᱮ ᱵᱟᱹᱲᱤᱡᱚᱜ ᱠᱟᱱᱟ᱾ ᱛᱚ ᱱᱚᱝᱠᱟ ᱦᱩᱭᱩᱜ ᱡᱟᱹᱨᱩᱲ ᱠᱟᱱᱟ ᱥᱮ ᱵᱟᱝ ᱦᱩᱭᱩᱜ ᱡᱟᱹᱨᱩᱲ ᱠᱟᱱᱟ? ᱠᱚᱢᱮᱱᱴ ᱨᱮ ᱞᱟᱹᱭ ᱛᱟᱵᱚᱱ ᱯᱮ᱾ ᱟᱯᱮ ᱡᱟᱹᱨᱩᱲ ᱯᱮ ᱞᱟᱹᱭ ᱛᱟᱵᱚᱱᱟ ᱱᱚᱝᱠᱟ ᱦᱩᱭᱩᱜᱼᱟ ᱥᱮ ᱵᱟᱝ ᱦᱩᱭᱩᱜᱼᱟ᱾ ᱚᱱᱠᱟ ᱠᱷᱟᱡ ᱫᱚ ᱟᱵᱚ ᱱᱚᱣᱟ ᱥᱟᱱᱛᱟᱞ ᱥᱚᱢᱟᱡᱽ ᱨᱮ ᱡᱟᱦᱟᱸᱭ ᱠᱩᱲᱤ ᱜᱮ ᱚᱨ ᱟᱹᱜᱩᱭᱟᱢ ᱟᱨ ᱥᱤᱸᱫᱩᱨᱟᱭ ᱢᱮ, ᱵᱟᱯᱞᱟ ᱦᱩᱭᱱᱟ, ᱟᱨ ᱪᱮᱫ ᱨᱮᱱᱟᱜ ᱟᱢᱟᱜ ᱵᱷᱚᱡᱽ ᱦᱚᱸ ᱵᱟᱝ ᱞᱟᱜᱟᱣ ᱢᱮᱭᱟ᱾ ᱛᱚ ᱱᱚᱜᱼᱚ ᱱᱚᱝᱠᱟ ᱵᱟᱹᱲᱤᱡ ᱪᱟᱞᱟᱜ ᱠᱟᱱᱟ ᱟᱵᱚ ᱥᱟᱱᱛᱟᱞ ᱥᱚᱢᱟᱡᱽ ᱫᱚ ᱵᱟᱹᱭ ᱵᱟᱹᱭ ᱛᱮ᱾ ᱡᱮᱭᱥᱮ ᱱᱤᱛᱚᱜ ᱦᱚᱲ ᱠᱩᱲᱤ ᱫᱤᱠᱩ ᱴᱷᱮᱡ ᱠᱚ ᱡᱟᱶᱟᱭᱚᱜ ᱠᱟᱱᱟ, ᱟᱨᱦᱚᱸ ᱟᱭᱢᱟ ᱞᱮᱠᱟᱱ ᱴᱷᱮᱡ, ᱪᱷᱟᱹᱛᱤᱠ ᱴᱷᱮᱡ ᱠᱚ ᱡᱟᱶᱟᱭᱚᱜ ᱠᱟᱱᱟ᱾ ᱱᱚᱝᱠᱟ ᱱᱚᱝᱠᱟ ᱛᱮ ᱟᱵᱚ ᱥᱟᱱᱛᱟᱞ ᱥᱚᱢᱟᱡᱽ ᱫᱚ ᱵᱟᱹᱲᱤᱡ ᱪᱟᱞᱟᱜ ᱠᱟᱱᱟ᱾ ᱦᱚᱸᱜᱼᱚ ᱱᱚᱝᱠᱟ ᱜᱮ ᱵᱟᱹᱲᱤᱡ ᱪᱟᱞᱟᱜ ᱠᱟᱱᱟ᱾ ᱛᱚ ᱜᱟᱛᱮ ᱠᱚ, ᱩᱱᱤ ᱢᱟᱨᱮ ᱡᱟᱶᱟᱭ ᱫᱚ ᱚᱠᱚᱭ ᱛᱟᱦᱮᱸ ᱠᱟᱱᱟᱭ? ᱛᱚ ᱪᱚᱞᱚ ᱵᱚᱱ ᱧᱮᱞ ᱠᱟᱜ ᱜᱮ, ᱤᱱᱟᱹ ᱠᱟᱛᱮ ᱵᱚᱱ ᱟᱨᱦᱚᱸ ᱵᱚᱱ ᱤᱭᱟᱹᱭᱟ᱾ ᱞᱤᱴᱤᱯᱟᱲᱟ ᱛᱷᱟᱱᱟ, ᱯᱟᱹᱠᱩᱲ ᱡᱮᱞᱟ ᱨᱮᱱ ᱠᱟᱱᱟᱭ ᱩᱱᱤ ᱫᱚ᱾ ᱟᱨ ᱤᱱᱟᱹ ᱛᱟᱭᱚᱢ ᱤᱧ ᱴᱷᱮᱡ ᱠᱷᱚᱡ ᱤᱭᱟᱹ ᱠᱟᱛᱮ, ᱫᱟᱹᱲ ᱠᱟᱛᱮ ᱚᱠᱚᱭ ᱥᱤᱸᱫᱩᱨ ᱠᱮᱫᱮ, ᱤᱱᱟᱹ ᱛᱟᱭᱚᱢ ᱤᱧ ᱫᱚ 25 ᱛᱟᱹᱨᱤᱠᱷ ᱤᱧ ᱚᱱᱠᱟ ᱠᱮᱫᱟ ᱡᱮᱧ ᱥᱤᱸᱫᱩᱨ ᱠᱮᱫᱮᱭᱟ᱾ ᱟᱨ ᱤᱱᱟᱹ ᱛᱟᱭᱚᱢ ᱩᱱᱤ ᱫᱚ 1 ᱛᱟᱹᱨᱤᱠᱷ ᱟᱨᱦᱚᱸ ᱮᱴᱟᱜ ᱠᱚᱲᱟ ᱥᱟᱶᱛᱮ ᱵᱟᱯᱞᱟᱭᱮᱱᱟ᱾ ᱵᱷᱤᱰᱤᱭᱳ ᱯᱟᱥᱮᱡ ᱯᱮ ᱧᱮᱞ ᱟᱠᱟᱫ ᱜᱮᱭᱟ᱾ ᱟᱨ ᱩᱱᱤ ᱠᱚᱲᱟᱣᱟᱜ ᱧᱩᱛᱩᱢ ᱫᱚ ᱠᱟᱱ ᱛᱟᱭᱟ ᱠᱤᱥᱴᱩ, ᱟᱛᱳ ᱫᱚ ᱰᱮᱣᱰᱟᱸᱲ, ᱟᱨ ᱰᱮᱣᱰᱟᱸᱲ ᱛᱷᱟᱱᱟ ᱨᱮᱱ ᱠᱟᱱ ᱜᱮᱭᱟᱭ᱾ ᱟᱨ ᱜᱟᱛᱮ ᱠᱚ, ᱱᱩᱭ ᱱᱚᱛᱮ ᱵᱷᱤᱰᱤᱭᱳ ᱯᱮ ᱧᱮᱞ ᱠᱮᱫᱟ, ᱛᱚ ᱱᱩᱭ ᱨᱮᱱ ᱜᱮ ᱛᱟᱦᱮᱸ ᱠᱟᱱᱟ ᱟᱨ ᱱᱩᱭ ᱜᱮ ᱟᱥᱚᱞ ᱡᱟᱶᱟᱭ ᱫᱚᱭ ᱛᱟᱦᱮᱸ ᱠᱟᱱᱟ᱾ ᱪᱮᱫᱟᱜ ᱱᱚᱣᱟ ᱫᱚ ᱠᱟᱴᱟᱯᱟᱱᱟ ᱵᱟᱡᱟᱨ ᱨᱮᱜᱮ ᱥᱤᱸᱫᱩᱨ ᱫᱮ ᱛᱟᱦᱮᱸᱜᱼᱟ ᱱᱩᱭ ᱫᱚ 25 ᱰᱤᱥᱮᱢᱵᱚᱨ, ᱟᱨ ᱤᱱᱟᱹ ᱠᱟᱛᱮ 1 ᱡᱟᱱᱩᱣᱟᱨᱤ ᱩᱱᱠᱤᱱ ᱫᱚᱠᱤᱱ ᱯᱷᱟᱨᱟᱨ ᱮᱱᱟᱭ ᱟᱨ ᱱᱩᱭ ᱡᱟᱶᱟᱭ ᱴᱷᱮᱡ ᱠᱷᱚᱡ ᱫᱟᱹᱲ ᱠᱮᱫᱟᱭ᱾ ᱛᱚ ᱜᱟᱛᱮ ᱠᱚ, ᱦᱚᱸᱜᱼᱚ ᱱᱚᱝᱠᱟ ᱱᱩᱠᱤᱱᱟᱜ ᱜᱷᱚᱴᱚᱱᱟ ᱫᱚ ᱦᱩᱭᱱᱟ᱾ ᱛᱚ ᱟᱥᱚᱜ ᱠᱟᱹᱱᱟᱹᱧ ᱱᱚᱣᱟ ᱵᱷᱤᱰᱤᱭᱳ ᱢᱩᱪᱟᱹᱫ ᱨᱮᱧ ᱞᱟᱹᱭ ᱟᱯᱮ ᱠᱟᱱᱟ, ᱛᱚ ᱠᱩᱲᱤ ᱦᱚᱲ ᱫᱚ ᱟᱞᱚᱯᱮ ᱦᱤᱡᱩᱜᱼᱟ ᱫᱟᱭᱟ ᱠᱟᱛᱮ ᱱᱚᱣᱟ ᱠᱮᱨᱟᱞ ᱫᱤᱥᱚᱢ ᱨᱮ᱾ ᱟᱹᱰᱤ ᱢᱩᱥᱠᱤᱞ ᱜᱮᱭᱟ᱾ ᱡᱟᱦᱟᱸᱭ ᱫᱚ ᱚᱠᱚᱭ ᱫᱚ ᱠᱟᱹᱢᱤ ᱵᱟᱠᱚ ᱧᱟᱢ ᱮᱫᱟ, ᱟᱱᱡᱟᱱ ᱦᱚᱲ ᱥᱟᱛᱮ ᱦᱚᱸᱠᱚ ᱯᱷᱮᱢᱮᱞᱤᱜ ᱠᱟᱱᱟ᱾ ᱯᱟᱥᱮᱡ ᱦᱩᱭ ᱫᱟᱲᱮᱭᱟᱜᱼᱟ ᱟᱢ ᱵᱟᱢ ᱧᱟᱢ ᱠᱮᱫᱟ, ᱛᱚ ᱟᱱᱡᱟᱱ ᱦᱚᱲ ᱥᱟᱛᱮ ᱯᱷᱮᱢᱮᱞᱤ ᱫᱚ ᱢᱩᱥᱠᱤᱞ ᱜᱮᱭᱟ᱾ ᱡᱟᱦᱟᱸᱭ ᱡᱟᱱ ᱯᱟᱦᱪᱟᱱ ᱥᱟᱛᱮ ᱯᱷᱮᱢᱮᱞᱤ ᱫᱚ ᱥᱮ ᱞᱟᱦᱟ ᱠᱷᱚᱱ ᱟᱵᱮᱱ ᱵᱮᱱ ᱛᱟᱦᱮᱸ ᱠᱟᱱᱟ, ᱛᱚ ᱚᱱᱟ ᱯᱷᱮᱢᱮᱞᱤ ᱫᱚ ᱠᱳᱭ ᱛᱟᱠᱞᱤᱯ ᱫᱚ ᱵᱟᱹᱱᱩᱜ ᱠᱟᱫᱟ᱾ ᱢᱮᱱᱠᱷᱟᱱ ᱱᱚᱣᱟ ᱟᱱᱡᱟᱱ ᱦᱚᱲ ᱥᱟᱛᱮ ᱯᱷᱮᱢᱮᱞᱤ ᱫᱚ ᱟᱹᱰᱤ ᱢᱩᱥᱠᱤᱞ ᱜᱮᱭᱟ ᱟᱨ ᱟᱹᱰᱤ ᱠᱟᱡᱟᱠ ᱠᱚ ᱠᱟᱹᱢᱤ ᱦᱚᱪᱚ ᱠᱟᱱᱟ ᱱᱚᱣᱟ ᱠᱮᱨᱟᱞ ᱫᱤᱥᱚᱢ ᱨᱮ᱾ ᱛᱚ ᱜᱟᱛᱮ ᱠᱚ, ᱱᱚᱣᱟ ᱵᱷᱤᱰᱤᱭᱳ ᱥᱮᱭᱟᱨ ᱛᱟᱵᱚᱱ ᱯᱮ ᱟᱨ ᱠᱩᱥᱤᱭᱟᱜ ᱠᱷᱟᱡ ᱞᱟᱭᱤᱠ ᱠᱟᱛᱟᱵᱚᱱ ᱯᱮ ᱟᱨ ᱪᱮᱱᱮᱞ ᱨᱮ ᱱᱟᱣᱟ ᱠᱷᱟᱡ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱟᱯᱮᱨᱮᱱ ᱜᱟᱛᱮ ᱠᱚᱴᱷᱮᱡ ᱥᱮᱭᱟᱨ ᱛᱟᱵᱚᱱ ᱯᱮ᱾ ᱥᱟᱱᱟᱢ ᱜᱟᱛᱮ ᱠᱚ ᱡᱚᱦᱟᱨ ᱜᱮ, ᱵᱚᱱᱫᱮ ᱢᱟᱛᱨᱚᱢ᱾